ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱢᱤᱫᱴᱟᱝ ᱯᱮᱲᱟ ᱦᱚᱲ ᱟᱹᱰᱤ ᱥᱟᱺᱜᱤᱧ ᱠᱷᱚᱱ ᱠᱤᱱ ᱥᱮᱴᱮᱨ ᱟᱠᱟᱱᱟ, ᱩᱱᱠᱤᱱ ᱥᱟᱞᱟᱜ ᱜᱮ ᱛᱮᱦᱮᱧ ᱵᱚᱱ ᱧᱮᱯᱮᱞ ᱧᱚᱜᱚᱜᱼᱟ, ᱨᱚᱯᱚᱲ ᱧᱚᱜᱚᱜᱼᱟ ᱵᱚᱱ᱾ ᱟᱨ ᱟᱹᱰᱤ ᱠᱚᱥᱴᱚ ᱛᱮ, ᱟᱹᱰᱤ ᱠᱚᱥᱴᱚ ᱛᱮ ᱠᱤᱱ ᱥᱮᱴᱮᱨᱮᱱᱟ, ᱯᱷᱟᱭᱱᱟᱞᱤ ᱟᱹᱞᱤᱧ ᱴᱷᱮᱱ ᱠᱤᱱ ᱥᱮᱴᱮᱨᱮᱱ ᱜᱮᱭᱟ, ᱪᱮᱫᱟᱜ ᱥᱮ ᱩᱱᱠᱤᱱ ᱨᱮᱠᱤᱱ ᱢᱚᱱᱮ ᱠᱤᱱ ᱩᱨᱤᱡ ᱞᱮᱜᱼᱟ ᱡᱮ ᱧᱮᱯᱮᱞ ᱜᱮᱭᱟᱞᱤᱧ ᱡᱟᱦᱟᱸ ᱞᱮᱠᱟ, ᱚᱱᱠᱟ ᱜᱮᱛᱚ? ᱦᱳᱭ᱾ ᱚᱱᱟ ᱠᱷᱟᱹᱛᱤᱨ ᱠᱤᱱ ᱥᱮᱴᱮᱨ ᱩᱛᱟᱹᱨ ᱮᱱᱟ᱾ ᱠᱟᱹᱴᱤᱡ ᱵᱚᱱ ᱵᱟᱲᱟᱭᱟ ᱚᱠᱟ ᱠᱷᱚᱱ ᱠᱤᱱ ᱥᱮᱴᱮᱨ ᱟᱠᱟᱱᱟ, ᱥᱟᱺᱜᱤᱧ ᱢᱟ ᱦᱟᱸᱜ ᱞᱤᱧ ᱞᱟᱹᱭᱮᱜᱼᱟ, ᱢᱮᱱᱠᱷᱟᱱ ᱱᱩᱱᱟᱹᱜ ᱥᱟᱺᱜᱤᱧ ᱠᱷᱚᱱ ᱫᱚ ᱦᱟᱸᱜ ᱛᱮᱦᱮᱧ ᱫᱷᱟᱹᱵᱤᱡ ᱢᱤᱫᱴᱟᱝ ᱦᱚᱸ ᱯᱷᱮᱱᱥ ᱟᱹᱣᱨᱤ ᱠᱚ ᱥᱮᱴᱮᱨᱚᱜᱼᱟ᱾ ᱡᱟᱦᱟᱸ ᱠᱚ ᱥᱮᱴᱮᱨ ᱟᱠᱟᱱᱟ ᱵᱤᱦᱟᱨ, ᱵᱮᱝᱜᱚᱞ, ᱡᱷᱟᱲᱠᱷᱚᱸᱰ, ᱩᱲᱤᱥᱥᱟ, ᱢᱮᱱᱠᱷᱟᱱ ᱱᱩᱠᱤᱱ ᱫᱚ ᱟᱨᱦᱚᱸ ᱥᱟᱺᱜᱤᱧ ᱠᱷᱚᱱ᱾ ᱚᱠᱟ ᱠᱷᱚᱱ ᱵᱤᱱ ᱥᱮᱴᱮᱨ ᱟᱠᱟᱱᱟ ᱢᱟᱥᱮ ᱞᱟᱹᱭ ᱵᱤᱱ? ᱟᱹᱞᱤᱧ ᱞᱤᱧ ᱦᱮᱡ ᱟᱠᱟᱱᱟ ᱱᱟᱣᱟ ᱫᱤᱞᱞᱤ, ᱱᱤᱡᱟᱢᱩᱫᱽᱫᱤᱱ᱾ ᱱᱤᱡᱟᱢᱩᱫᱽᱫᱤᱱ, ᱱᱟᱣᱟ ᱫᱤᱞᱞᱤ, ᱢᱮᱱᱫᱚ ᱱᱤᱭᱩ ᱫᱤᱞᱞᱤ, ᱱᱤᱡᱟᱢᱩᱫᱽᱫᱤᱱ ᱠᱷᱚᱱ ᱠᱤᱱ ᱦᱮᱡ ᱟᱠᱟᱱᱟ᱾ ᱟᱨ ᱦᱚᱨᱤᱭᱟᱱᱟ ᱵᱟ? ᱦᱚᱨᱤᱭᱟᱱᱟ᱾ ᱦᱚᱨᱤᱭᱟᱱᱟ᱾ ᱛᱚ ᱟᱹᱰᱤ ᱥᱟᱺᱜᱤᱧ ᱠᱷᱚᱱ ᱠᱤᱱ ᱦᱮᱡ ᱟᱠᱟᱱᱟ ᱯᱷᱟᱥᱴ ᱴᱟᱭᱤᱢ ᱵᱟᱠᱷᱨᱟ᱾ ᱚᱱᱛᱮ ᱨᱮᱜᱮ ᱱᱩᱠᱤᱱ ᱫᱚ ᱦᱟᱸᱜ ᱟᱹᱰᱤ ᱢᱟᱲᱟᱝ ᱠᱷᱚᱱ ᱪᱟᱞᱟᱣ ᱠᱟᱛᱮ ᱚᱱᱛᱮ ᱨᱮ ᱦᱟᱸᱜ ᱠᱤᱱ ᱥᱮᱴᱮᱞ ᱟᱠᱟᱱᱟ᱾ ᱛᱚ ᱚᱱᱟ ᱠᱷᱟᱹᱛᱤᱨ ᱟᱹᱰᱤ ᱥᱟᱺᱜᱤᱧ ᱠᱷᱚᱱ ᱠᱤᱱ ᱦᱮᱡ ᱮᱱᱟ, ᱢᱮᱱᱠᱷᱟᱱ ᱵᱷᱤᱰᱤᱭᱳ ᱫᱚᱵᱤᱱ ᱧᱮᱞᱮᱫ ᱜᱮᱭᱟ? ᱧᱮᱞᱮᱫ ᱜᱮᱭᱟ᱾ ᱫᱤᱞᱞᱤ ᱫᱷᱟᱹᱵᱤᱡ ᱦᱚᱸ ᱥᱮᱴᱮᱨᱚᱜ ᱠᱟᱱᱟ ᱛᱚ ᱵᱷᱤᱰᱤᱭᱳ ᱟᱹᱞᱤᱧᱟᱜ? ᱦᱮᱸ, ᱟᱹᱵᱤᱱᱟᱜ ᱵᱷᱤᱰᱤᱭᱳ ᱫᱤᱞᱞᱤ ᱫᱷᱟᱹᱨᱤᱡ ᱥᱮᱴᱮᱨᱚᱜ ᱠᱟᱱᱟ᱾ ᱫᱤᱞᱞᱤ ᱫᱷᱟᱹᱵᱤᱡ ᱥᱮᱴᱮᱨᱚᱜ ᱠᱟᱱᱟ᱾ ᱱᱚᱛᱮ ᱨᱮ ᱯᱷᱮᱢᱤᱞᱤ ᱢᱮᱢᱵᱟᱨ ᱠᱚᱠᱚ ᱦᱮᱡ ᱛᱟᱨᱟ ᱟᱠᱟᱱᱟ᱾ ᱟᱫᱚ ᱢᱟᱱᱮ ᱱᱟᱥᱮᱱᱟᱜ ᱠᱚᱥᱴᱚ ᱧᱚᱜ ᱠᱮᱜᱼᱟ ᱠᱚ᱾ ᱠᱚᱥᱴᱚ ᱫᱚ ᱱᱚᱣᱟ, ᱱᱩᱠᱤᱱ ᱢᱟ ᱦᱟᱸᱜ ᱠᱤᱱ ᱦᱮᱡ ᱮᱱᱟ ᱴᱨᱮᱱ ᱛᱮ, ᱴᱨᱮᱱ ᱛᱮ ᱦᱮᱡ ᱯᱟᱨᱮ ᱦᱟᱸᱜ ᱛᱟᱨᱯᱚᱨᱮ ᱯᱷᱮᱢᱤᱞᱤ ᱢᱮᱢᱵᱟᱨ ᱠᱚ ᱥᱟᱞᱟᱜ ᱦᱟᱸᱜ ᱚᱲᱟᱜ ᱛᱮᱠᱤᱱ ᱪᱟᱞᱟᱣᱮᱱᱟ, ᱟᱞᱮ ᱟᱹᱛᱩ, ᱡᱟᱱᱟᱢ ᱟᱹᱛᱩ ᱡᱟᱦᱟᱸ ᱨᱮ ᱠᱚᱰᱟᱯᱟᱲᱟ᱾ ᱚᱸᱰᱮ ᱪᱟᱞᱟᱣ ᱯᱚᱨᱮ ᱦᱟᱸᱜ ᱚᱸᱰᱮ ᱟᱹᱞᱤᱧ ᱦᱟᱸᱜ ᱵᱟᱝᱠᱤᱱ ᱧᱟᱢ ᱠᱟᱜ ᱞᱤᱧᱟ᱾ ᱚᱸᱰᱮ ᱵᱤᱱ ᱠᱩᱞᱤ ᱠᱮᱫ ᱠᱚᱣᱟ? ᱠᱩᱞᱤ ᱠᱮᱫ ᱠᱚᱣᱟᱞᱮ᱾ ᱟᱫᱚ ᱪᱮᱫ ᱠᱚ ᱞᱟᱹᱭ ᱠᱮᱜᱼᱟ? ᱞᱟᱹᱭᱮᱫᱼᱟ ᱠᱚ ᱚᱸᱰᱮ ᱫᱚ ᱵᱟᱹᱪᱩᱜ ᱠᱚᱣᱟ᱾ ᱵᱟᱹᱨᱯᱟᱫᱟ ᱥᱮᱫ ᱨᱮ᱾ ᱵᱟᱹᱨᱯᱟᱫᱟ ᱥᱮᱫ ᱨᱮ᱾ ᱤᱱᱟᱹ ᱯᱚᱨᱮ ᱦᱟᱸᱜ ᱡᱟᱦᱳ ᱯᱷᱟᱭᱱᱟᱞᱤ ᱠᱚᱱᱴᱟᱠᱴ ᱱᱚᱢᱵᱚᱨ ᱠᱚ ᱧᱟᱢ ᱠᱟᱛᱮᱫ ᱠᱚ ᱯᱷᱳᱱᱟᱫ ᱞᱤᱧᱟ᱾ ᱯᱷᱳᱱ ᱛᱟᱭᱚᱢ ᱞᱤᱧ ᱞᱟᱹᱭ ᱠᱮᱜᱼᱟ, ᱟᱹᱞᱤᱧ ᱢᱟ ᱦᱟᱸᱜ ᱱᱚᱛᱮ ᱨᱮ ᱥᱩᱴᱤᱝ ᱢᱩᱴᱤᱝ ᱠᱟᱹᱢᱤ ᱦᱚᱨᱟ ᱠᱚ ᱪᱟᱞᱟᱜ ᱠᱟᱱᱟ, ᱚᱱᱟ ᱠᱷᱟᱹᱛᱤᱨ ᱡᱩᱫᱤ ᱯᱮ ᱫᱟᱲᱮᱭᱟᱜ ᱠᱷᱟᱱ ᱫᱚ ᱱᱚᱛᱮ ᱜᱮ ᱦᱤᱡᱩᱜ ᱛᱟᱵᱚᱱ ᱯᱮ ᱵᱟᱹᱨᱯᱟᱫᱟ ᱥᱮᱱ, ᱟᱹᱞᱤᱧ ᱛᱮᱦᱮᱧ ᱵᱟᱹᱞᱤᱧ ᱪᱟᱞᱟᱣ ᱫᱟᱲᱮᱭᱟᱜᱼᱟ, ᱵᱤᱡᱤ ᱧᱚᱜ ᱨᱮ ᱢᱮᱱᱟᱜ ᱞᱤᱧᱟ᱾ ᱟᱫᱚ ᱡᱟᱦᱳ ᱚᱴᱳ ᱵᱩᱠ ᱠᱟᱛᱮᱫ ᱥᱤᱫᱷᱟᱹ ᱠᱚ ᱦᱮᱡ ᱮᱱᱟ ᱵᱟᱹᱨᱯᱟᱫᱟ ᱵᱟᱡᱟᱨ ᱛᱮ, ᱟᱨ ᱱᱚᱜᱼᱚᱭ ᱠᱚ ᱥᱮᱴᱮᱨ ᱩᱛᱟᱹᱨᱮᱱ ᱜᱮᱭᱟ ᱟᱨ ᱧᱮᱯᱮᱞ ᱦᱚᱸ ᱦᱩᱭᱱᱟ᱾ ᱛᱚ ᱟᱨ ᱪᱮᱫ ᱵᱤᱱ ᱞᱟᱹᱭᱟ, ᱟᱹᱰᱤ ᱠᱩᱥᱤ ᱵᱩᱡᱷᱟᱹᱣᱮᱱᱟ, ᱟᱹᱰᱤ ᱥᱟᱺᱜᱤᱧ ᱠᱷᱚᱱ ᱵᱤᱱ ᱦᱮᱡ ᱟᱠᱟᱱᱟ᱾ ᱦᱳᱭ᱾ ᱟᱹᱵᱤᱱᱟᱜ ᱵᱷᱤᱰᱤᱭᱳ ᱜᱮ ᱧᱮᱞ ᱜᱮ᱾ ᱵᱟᱦᱨᱮ ᱞᱮᱠᱟ ᱠᱟᱛᱮᱫ ᱜᱮ, ᱚᱱᱟᱛᱮ ᱟᱹᱵᱤᱱ ᱥᱟᱞᱟᱜ ᱧᱮᱯᱮᱞ ᱠᱟᱛᱮᱫ ᱞᱤᱧ ᱦᱮᱡ ᱟᱠᱟᱱᱟ᱾ ᱵᱷᱤᱰᱤᱭᱳ ᱵᱤᱱ ᱧᱮᱞ ᱵᱟᱲᱟᱭ ᱜᱮᱭᱟ ᱛᱚᱵᱮ? ᱧᱮᱞ ᱵᱟᱲᱟᱭ ᱜᱮᱭᱟᱞᱤᱧ᱾ ᱟᱨ ᱪᱮᱫ ᱠᱚ ᱚᱱᱛᱮ ᱫᱚ ᱠᱟᱹᱢᱤ ᱠᱚ ᱪᱮᱫ ᱠᱚᱯᱮ ᱠᱚᱨᱟᱣ ᱵᱟᱲᱟᱭᱟ? ᱠᱟᱹᱢᱤ ᱫᱚ ᱱᱤᱨᱜᱷᱟᱹᱛᱤᱭᱟᱹ ᱠᱟᱹᱢᱤ ᱜᱮ ᱡᱮ ᱟᱹᱰᱤ ᱜᱟᱱ ᱠᱟᱹᱢᱤ᱾ ᱦᱮᱸ᱾ ᱫᱤᱞᱞᱤ ᱥᱮᱫ ᱨᱮᱦᱚᱸ ᱫᱟ? ᱦᱮᱸ᱾ ᱪᱟ ᱚᱱᱛᱮ ᱱᱚᱝᱠᱟ ᱜᱮ ᱟᱵᱚ ᱞᱮᱠᱟ ᱥᱮ ᱵᱷᱮᱜᱟᱨ ᱧᱚᱜ ᱜᱮ ᱚᱱᱛᱮ? ᱦᱮᱸ, ᱟᱵᱚ ᱞᱮᱠᱟ ᱜᱮ ᱱᱚᱛᱮ᱾ ᱪᱮᱫ ᱞᱮᱝᱜᱩᱭᱮᱡᱽ ᱛᱮᱠᱚ ᱨᱚᱲᱟ ᱚᱸᱰᱮ? ᱦᱤᱱᱫᱤ ᱛᱮ᱾ ᱦᱤᱱᱫᱤ ᱛᱮᱜᱮ ᱡᱷᱚᱛᱚ? ᱦᱤᱱᱫᱤ ᱛᱮᱜᱮ ᱡᱷᱚᱛᱚ᱾ ᱚ, ᱦᱤᱱᱫᱤ ᱛᱮᱠᱚ ᱨᱚᱲᱟ ᱚᱱᱛᱮ ᱫᱚ᱾ ᱟᱨ ᱫᱟᱠᱟ ᱩᱛᱩ ᱠᱚᱫᱚ ᱱᱚᱝᱠᱟ ᱜᱮ ᱥᱮ ᱮᱴᱟᱜ ᱜᱮ? ᱱᱮᱭ, ᱵᱟᱝᱟ᱾ ᱟᱫᱚ? हमारे देश में नहीं है। नहीं है। हमारे देश में रोटी मिलती है। रोटी, भात नहीं मिलेगा? भात नहीं मिलेगा। ए बाबा, बड़ा टेंशन, हम भात नहीं खाएंगे तो नहीं मेरे देश में नहीं जिंदा हो पाएंगे। चाय मिलेगा, बिस्कुट मिलेगा, नमकीन मिलेगा। चाय मिलेगा, हाँ। नमकीन, बिस्कुट और भात नहीं। भात नहीं है, रोटी नहीं है। रोटी मिलेगा। रोटी नहीं, रोटी मिल जाएगा। रोटी मिल जाएगा, भात नहीं मिलेगा। भात नहीं मिलेगा। ᱢᱟᱱᱮ ᱫᱟᱠᱟ ᱫᱚ ᱱᱩᱠᱩ ᱥᱮᱫ ᱫᱚ ᱵᱟᱝ ᱧᱟᱢᱚᱜᱼᱟ, ᱫᱟᱠᱟ ᱫᱚ᱾ ᱪᱟᱣᱟᱞ ᱚᱠᱟ ᱵᱚᱱ ᱢᱮᱛᱟᱜ ᱠᱟᱱᱟ, ᱢᱟᱱᱮ ᱨᱩᱴᱤ ᱡᱚᱢ ᱛᱮᱜᱮ ᱟᱫᱚ ᱯᱮ ᱛᱟᱦᱮᱱ ᱠᱟᱱᱟ? ᱦᱮᱸ᱾ ᱥᱮᱛᱟᱜ ᱦᱚᱸ ᱨᱩᱴᱤ, ᱛᱤᱠᱤᱱ ᱦᱚᱸ ᱨᱩᱴᱤ, ᱟᱹᱭᱩᱵ ᱦᱚᱸ ᱨᱩᱴᱤ᱾ ᱵᱟᱵᱟ, ᱟᱨ ᱯᱮ ᱵᱮᱲᱟ ᱨᱩᱴᱤ ᱜᱮ, ᱟᱨ ᱥᱮᱛᱟᱜ ᱡᱩᱫᱤ ᱪᱟᱦᱟ ᱠᱚᱯᱮ ᱧᱩ ᱵᱟᱲᱟᱭ ᱠᱷᱟᱱ ᱵᱟᱝ᱾ ᱟᱨ ᱱᱚᱛᱮᱱ ᱠᱚ ᱦᱚᱲ ᱢᱟ ᱯᱩᱭᱞᱩ ᱡᱚᱠᱷᱚᱱ ᱵᱤᱱ ᱪᱟᱞᱟᱣᱮᱱᱟ, ᱟᱫᱚ ᱵᱤᱱ ᱫᱟᱠᱟ ᱡᱚᱢ ᱛᱮ ᱪᱤᱠᱟᱹ ᱛᱮᱵᱤᱱ ᱛᱟᱦᱮᱸ? ᱛᱟᱦᱮᱸᱭᱮᱱᱟᱞᱤᱧ ᱵᱟᱹᱵᱩ, ᱥᱮ ᱨᱩᱴᱤ ᱰᱷᱮᱨ ᱰᱷᱮᱨ ᱵᱤᱱ ᱡᱚᱢ ᱠᱮᱜᱼᱟ ᱯᱟᱞᱮ? ᱟᱫᱚ ᱵᱟᱝᱟ, ᱰᱷᱮᱨ ᱫᱚ ᱯᱩᱭᱞᱩ ᱵᱟᱝᱟ, ᱢᱤᱫᱴᱟᱝ ᱵᱟᱨᱭᱟ ᱨᱩᱴᱤ ᱡᱚᱢ ᱛᱮᱜᱮ ᱞᱤᱧ ᱚᱵᱷᱭᱟᱥ ᱮᱱᱟᱞᱤᱧ, ᱛᱟᱦᱮᱸᱭᱮᱱᱟ᱾ ᱵᱟᱝᱟ, ᱢᱟᱱᱮ ᱠᱟᱛᱷᱟ ᱦᱩᱭᱩᱜ ᱠᱟᱱᱟ ᱡᱮ ᱟᱵᱚ ᱥᱮᱫ ᱨᱮᱱ ᱦᱚᱲ ᱡᱩᱫᱤ ᱨᱩᱴᱤ ᱯᱩᱭᱞᱩ ᱵᱤᱱ ᱮᱢᱟ ᱠᱚᱣᱟ, ᱛᱚᱵᱮ ᱵᱟᱨᱭᱟ ᱯᱮᱭᱟ ᱛᱮᱢᱟ ᱵᱟᱠᱚ ᱵᱤᱜᱼᱟ, ᱢᱤᱫ ᱫᱷᱟᱣ ᱨᱮ 8-10ᱴᱤ ᱠᱚ ᱡᱚᱢᱟ, ᱮᱸᱰᱮ ᱨᱮᱥᱮᱫ ᱠᱚ ᱵᱤᱜᱼᱟ ᱫᱟᱠᱟ ᱵᱚᱫᱚᱞ ᱛᱮ ᱨᱩᱴᱤ᱾ ᱟᱫᱚ ᱢᱤᱫ ᱫᱷᱟᱣ ᱡᱚᱢ ᱵᱤᱱ ᱯᱚᱨᱮ ᱟᱫᱚ ᱵᱟᱹᱭ ᱵᱟᱹᱭ ᱛᱮ ᱦᱮᱵᱤᱴ ᱮᱱ ᱯᱚᱨᱮ ᱟᱫᱚ ᱠᱚᱢ ᱠᱚᱢ ᱠᱚ ᱡᱚᱢ ᱜᱮᱭᱟ᱾ ᱟᱫᱚ ᱚᱱᱠᱟ ᱜᱤᱧ ᱞᱟᱹᱭᱮᱫᱼᱟ, ᱯᱟᱞᱮ ᱯᱩᱭᱞᱩ ᱪᱟᱞᱟᱣ ᱡᱚᱠᱷᱚᱱ ᱚᱱᱠᱟᱭᱮᱱᱟ ᱵᱤᱱ ᱯᱟᱞᱮ᱾ ᱛᱚ ᱡᱟᱦᱳ, ᱚᱱᱛᱮ ᱨᱮᱵᱤᱱ ᱥᱮᱴᱮᱞ ᱮᱱᱟ, ᱛᱤᱱᱟᱹᱜ ᱵᱚᱪᱷᱚᱨ ᱜᱟᱱ ᱦᱩᱭᱱᱟ? ᱦᱩᱭᱮᱱ ᱜᱮᱭᱟᱞᱤᱧ ᱫᱚ 50 ᱵᱚᱪᱷᱚᱨ᱾ 50 ᱵᱚᱪᱷᱚᱨ ᱪᱮᱛᱟᱱ ᱨᱮ, ᱟᱹᱰᱤ ᱫᱤᱱ ᱠᱷᱚᱡ᱾ ᱡᱟᱦᱳ, ᱨᱚᱲ ᱵᱟᱹᱵᱤᱱ ᱦᱤᱲᱤᱧ ᱠᱟᱜ, ᱚᱱᱟᱜᱮ ᱟᱹᱰᱤ ᱥᱟᱨᱦᱟᱣ ᱨᱮᱱᱟᱜ ᱠᱟᱛᱷᱟ᱾ ᱪᱤᱠᱟᱹᱛᱮ ᱵᱟᱹᱵᱤᱱ ᱦᱤᱲᱤᱧ? ᱟᱫᱚ ᱦᱚᱲ ᱮᱴᱟᱜ ᱥᱮᱱ ᱠᱚ ᱪᱟᱞᱟᱜ ᱠᱷᱟᱱ ᱚᱱᱛᱮᱱᱟᱜ ᱛᱮᱠᱚ ᱨᱚᱲᱟ, ᱟᱫᱚ ᱡᱟᱱᱟᱢ ᱟᱲᱟᱝ ᱫᱚᱠᱚ ᱦᱤᱲᱤᱧᱟ᱾ ᱵᱟᱨ ᱫᱷᱟᱣ ᱯᱮ ᱫᱷᱟᱣ ᱤᱧ ᱦᱮᱡ ᱥᱮᱱ ᱮᱱᱟ, ᱚᱱᱟ ᱫᱚ ᱥᱟᱱᱛᱟᱲ ᱨᱚᱲ ᱫᱚ ᱠᱟᱹᱡ ᱥᱟᱱᱛᱟᱲ ᱨᱚᱲ ᱫᱚ ᱢᱮᱱᱟᱜ ᱜᱮᱭᱟ, ᱢᱮᱱᱟᱜ ᱜᱮᱭᱟ, ᱢᱟᱱᱮ ᱵᱟᱹᱵᱤᱱ ᱦᱤᱲᱤᱧ ᱠᱟᱜᱼᱟ, ᱚᱱᱟᱜᱮ ᱟᱹᱰᱤ ᱠᱩᱥᱤ ᱨᱮᱱᱟᱜ ᱠᱟᱛᱷᱟ᱾ ᱦᱳᱭ, ᱦᱳᱭ᱾ ᱟᱨ ᱟᱹᱰᱤ ᱠᱩᱥᱤ ᱵᱩᱡᱷᱟᱹᱣᱮᱱᱟ, ᱯᱷᱟᱭᱱᱟᱞᱤ ᱵᱟᱹᱨᱯᱟᱫᱟ ᱵᱟᱡᱟᱨ ᱦᱚᱸᱵᱤᱱ ᱥᱮᱴᱮᱨᱮᱱᱟ᱾ ᱵᱟᱹᱨᱯᱟᱫᱟ ᱵᱟᱹᱵᱤᱱ ᱦᱮᱡ ᱵᱟᱲᱟ ᱞᱮᱱᱟ ᱥᱮ ᱢᱟᱲᱟᱝ? ᱵᱟᱝ, ᱵᱟᱹᱞᱤᱧ ᱦᱮᱡ ᱵᱟᱲᱟ ᱟᱠᱟᱱᱟ᱾ ᱟᱹᱵᱤᱱ ᱥᱤᱫᱷᱟᱹ ᱫᱤᱞᱞᱤ ᱵᱟᱡᱟᱨ? ᱫᱤᱞᱞᱤ ᱫᱚᱵᱤᱱ ᱪᱟᱞᱟᱣ ᱟᱠᱟᱱᱟ? ᱦᱮᱸ, ᱫᱤᱞᱞᱤ ᱫᱚᱞᱤᱧ ᱪᱟᱞᱟᱣ᱾ ᱫᱤᱞᱞᱤ ᱨᱮ ᱫᱟᱬᱟ ᱯᱟᱹᱨᱠᱟᱹᱣ ᱠᱤᱱ ᱱᱚᱰᱮ ᱵᱟᱹᱨᱯᱟᱫᱟ ᱵᱟᱡᱟᱨ ᱵᱟᱹᱠᱤᱱ ᱧᱮᱞ ᱞᱮᱜᱼᱟ᱾ ᱡᱟᱦᱳ, ᱟᱹᱞᱤᱧ ᱥᱟᱞᱟᱜ ᱧᱮᱯᱮᱞᱚᱜ ᱵᱟᱠᱷᱨᱟ ᱛᱮ ᱵᱟᱹᱨᱯᱟᱫᱟ ᱦᱟᱥᱟ ᱵᱤᱱ ᱞᱮᱵᱮᱫ ᱠᱮᱜᱼᱟ᱾ ᱞᱮᱵᱮᱫ ᱠᱮᱜᱼᱟ ᱵᱤᱱ, ᱟᱹᱰᱤ ᱠᱩᱥᱤ ᱨᱮᱱᱟᱜ ᱠᱟᱛᱷᱟ᱾ ᱡᱟᱦᱳ, ᱟᱨ ᱱᱚᱰᱮ ᱦᱟᱸᱜ ᱱᱤᱛᱚᱜ ᱱᱚᱛᱮ ᱨᱮ ᱱᱚᱜᱼᱚᱭ ᱞᱮ ᱨᱚᱯᱚᱲ ᱵᱟᱲᱟᱜ ᱠᱟᱱᱟ᱾ ᱟᱹᱰᱤ ᱠᱩᱥᱤ ᱵᱩᱡᱷᱟᱹᱣᱮᱱᱟ, ᱟᱫᱚ ᱥᱟᱺᱜᱤᱧ ᱠᱷᱚᱡ ᱠᱤᱱ ᱦᱮᱡ ᱟᱠᱟᱱᱟ, ᱚᱱᱟ ᱠᱷᱟᱹᱛᱤᱨ ᱤᱧᱦᱚᱸ ᱠᱟᱹᱴᱤᱡ ᱛᱟᱞᱟᱝ ᱚᱠᱛᱚ ᱚᱰᱚᱠ ᱠᱟᱛᱮ ᱧᱮᱯᱮᱞ ᱵᱟᱲᱟ ᱦᱩᱭᱱᱟ, ᱵᱟᱠᱷᱟᱡ ᱢᱟ ᱠᱟᱹᱢᱤ ᱠᱚᱢᱟ ᱛᱟᱦᱮᱸ ᱠᱟᱱ ᱜᱮᱭᱟ᱾ ᱟᱨ ᱥᱟᱶ ᱛᱮᱠᱤᱱ ᱦᱮᱡ ᱟᱠᱟᱱᱟ, ᱱᱩᱠᱩ ᱠᱚ ᱟᱵᱚ ᱯᱮᱲᱟ ᱦᱚᱲ ᱠᱚᱜᱮ ᱠᱚ ᱥᱮᱴᱮᱨ ᱟᱠᱟᱱᱟ᱾ ᱟᱨ ᱵᱤᱴᱤ ᱱᱚᱛᱮ ᱨᱮ ᱢᱮᱱᱟᱭᱟ᱾ ᱴᱷᱤᱠ ᱜᱮᱭᱟ, ᱛᱚᱵᱮ ᱱᱚᱣᱟ ᱵᱷᱤᱰᱤᱭᱳ ᱧᱮᱞ ᱛᱟᱵᱚᱱ ᱯᱮ ᱟᱨ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱨ ᱴᱷᱤᱠ ᱜᱮᱭᱟ, ᱱᱚᱣᱟ ᱵᱷᱤᱰᱤᱭᱳ ᱫᱚ ᱱᱚᱛᱮ ᱨᱮ ᱢᱩᱪᱟᱹᱫ ᱦᱩᱭᱩᱜ ᱠᱟᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾